ᱥᱮᱫᱟᱭ ᱡᱩᱜᱽ ᱜᱤᱫᱽᱨᱟᱹ ᱫᱚ ᱥᱤᱠᱪᱷᱤᱛᱚᱜ ᱞᱟᱹᱜᱤᱫ ᱛᱮ ᱜᱩᱨᱩᱠᱩᱞ ᱛᱮᱠᱚ ᱠᱩᱞᱮᱫ ᱠᱚ ᱛᱟᱦᱮᱸ ᱠᱟᱱᱟ, ᱜᱩᱨᱩᱣᱟᱜ ᱚᱲᱟᱜ ᱛᱮ᱾ ᱟᱫᱚ ᱚᱱᱟ ᱜᱩᱨᱩᱠᱩᱞ ᱜᱮ ᱟᱵᱚ ᱥᱟᱱᱛᱟᱲ ᱦᱚᱲ ᱴᱷᱮᱱ ᱱᱤᱛ ᱦᱟᱹᱵᱤᱡ ᱦᱚᱸ ᱫᱟᱸᱥᱟᱭ ᱟᱠᱷᱲᱟ ᱢᱮᱱᱛᱮ ᱠᱚ ᱡᱚᱜᱟᱣ ᱫᱚᱦᱚ ᱟᱠᱟᱫᱟ᱾ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱥᱟᱶᱛᱮ ᱤᱧ ᱜᱮ ᱚᱱᱛᱚᱨ ᱰᱷᱟᱹᱵᱩᱝ ᱠᱷᱚᱱᱟᱜ ᱢᱟᱱᱚᱛ ᱡᱚᱦᱟᱨ ᱟᱨ ᱥᱟᱶᱛᱮ ᱫᱩᱞᱟᱹᱲᱤᱧ ᱪᱟᱞ ᱟᱯᱮ ᱠᱟᱱᱟ᱾ ᱧᱮᱧᱮᱞᱤᱭᱟᱹ ᱠᱚ, ᱛᱮᱦᱮᱧ ᱟᱯᱮ ᱠᱚ ᱥᱟᱢᱟᱝ ᱨᱮ ᱚᱠᱟ ᱜᱷᱮᱸᱴ ᱢᱚᱴᱨᱟᱧ ᱟᱹᱜᱩ ᱟᱠᱟᱫ, ᱚᱱᱟ ᱫᱚ ᱫᱟᱸᱥᱟᱭ ᱵᱚᱸᱜᱟ ᱥᱮ ᱫᱟᱸᱥᱟᱭ ᱯᱚᱨᱚᱵᱽ ᱨᱮᱭᱟᱜ ᱫᱚᱨᱥᱚᱱ ᱠᱟᱛᱷᱟᱧ ᱟᱹᱜᱩ ᱥᱮᱴᱮᱨ ᱟᱠᱟᱫᱟ᱾ ᱱᱚᱣᱟ ᱫᱟᱸᱥᱟᱭ ᱯᱚᱨᱚᱵᱽ ᱫᱚ ᱚᱠᱚᱭ ᱠᱚ ᱢᱟᱱᱟᱣ ᱮᱫᱟ, ᱚᱠᱟ ᱨᱮᱠᱚ ᱢᱟᱱᱟᱣ ᱮᱫᱟ, ᱪᱮᱫᱟᱜ ᱠᱚ ᱢᱟᱱᱟᱣ ᱮᱫᱟ, ᱟᱨ ᱚᱠᱚᱭ ᱠᱚ ᱵᱚᱸᱜᱟ ᱟᱠᱚ ᱠᱟᱱᱟ, ᱟᱨ ᱛᱤᱥ ᱠᱷᱚᱱ ᱟᱨ ᱪᱮᱫ ᱞᱮᱠᱟ ᱠᱚ ᱢᱟᱱᱟᱣ ᱮᱫᱟ, ᱚᱱᱟ ᱠᱚ ᱡᱚᱛᱚ ᱱᱚᱣᱟ ᱵᱷᱤᱰᱤᱭᱳ ᱛᱟᱞᱟᱛᱮᱧ ᱞᱟᱹᱭ ᱟᱸᱡᱚᱢ ᱟᱵᱚᱱᱟ᱾ ᱮᱸᱰᱮᱠᱷᱟᱱ ᱥᱟᱱᱟᱢ ᱫᱤᱥᱚᱢ ᱦᱚᱲ ᱴᱷᱮᱱ ᱱᱤᱭᱟᱹ ᱜᱮ ᱱᱮᱦᱚᱨ ᱢᱮᱱᱟᱜᱼᱟ ᱡᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱛᱚᱵᱮ ᱟᱹᱱᱤᱡ ᱱᱚᱣᱟ ᱚᱠᱟ ᱵᱷᱤᱰᱤᱭᱳ ᱨᱮ ᱚᱠᱟᱧ ᱠᱟᱛᱷᱟᱭᱮᱫ ᱠᱟᱱ, ᱚᱠᱟᱧ ᱞᱟᱹᱭᱮᱫ ᱠᱟᱱ, ᱚᱠᱟᱧ ᱨᱚᱲᱮᱫ ᱠᱟᱱ, ᱚᱱᱟ ᱫᱚᱯᱮ ᱵᱩᱡᱽ ᱧᱟᱢ ᱫᱟᱲᱮᱭᱟᱜᱼᱟ᱾ ᱛᱚᱵᱮ ᱠᱷᱟᱱ ᱢᱟ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱩᱥᱟᱹᱨᱟ ᱵᱚᱱ ᱮᱦᱚᱵ ᱠᱟᱜ᱾ ᱫᱟᱸᱥᱟᱭ ᱫᱚ ᱢᱮᱱ ᱞᱮᱠᱷᱟᱱ ᱜᱩᱨᱩ ᱪᱮᱞᱟ ᱠᱚᱣᱟᱜ ᱥᱤᱠᱪᱷᱟ ᱠᱟᱱᱟ᱾ ᱫᱟᱸᱥᱟᱭ ᱟᱠᱷᱲᱟ ᱛᱮ ᱵᱟᱰᱟᱭᱚᱜ ᱠᱟᱱᱟ ᱡᱮ ᱪᱮᱫ ᱞᱮᱠᱟ ᱥᱠᱩᱞ ᱨᱮ ᱚᱞᱚᱜ ᱯᱟᱲᱦᱟᱜ ᱜᱤᱫᱽᱨᱟᱹ ᱢᱟᱦᱟᱥᱚᱭ ᱠᱚ ᱪᱮᱫ ᱟᱠᱚ ᱠᱟᱱᱟ, ᱚᱱᱠᱟ ᱜᱮ ᱠᱟᱹᱢᱨᱩ ᱜᱩᱨᱩ ᱫᱚ ᱟᱡ ᱨᱮᱱ ᱪᱮᱞᱟ ᱠᱚ ᱛᱟᱭ ᱢᱤᱫ ᱞᱮᱠᱟᱱᱟᱜ ᱵᱤᱫᱽᱭᱟ ᱥᱮ ᱜᱮᱭᱟᱱᱮ ᱪᱮᱫ ᱟᱠᱚ ᱠᱟᱱᱟ᱾ ᱢᱮᱛᱟᱜ ᱢᱮ, ᱱᱚᱣᱟ ᱟᱠᱷᱲᱟ ᱫᱚ ᱢᱤᱫ ᱥᱠᱩᱞ ᱠᱟᱱ ᱜᱮᱭᱟ᱾ ᱵᱟᱝᱢᱟ ᱠᱚ ᱞᱟᱹᱭᱟ, ᱥᱮᱫᱟᱭ ᱫᱚ ᱠᱟᱛᱷᱟᱭ ᱱᱤᱛᱚᱜ ᱞᱮᱠᱟ ᱥᱠᱩᱞ ᱠᱚᱞᱮᱡᱽ ᱫᱚ ᱵᱟᱝ ᱛᱟᱦᱮᱸ ᱠᱟᱱᱟ᱾ ᱫᱷᱚᱨᱚᱢ ᱯᱩᱛᱷᱤ ᱠᱚᱨᱮ ᱢᱮᱱᱟᱜᱼᱟ ᱡᱮ ᱥᱮᱫᱟᱭ ᱡᱩᱜᱽ ᱜᱤᱫᱽᱨᱟᱹ ᱫᱚ ᱥᱤᱠᱪᱷᱤᱛᱚᱜ ᱞᱟᱹᱜᱤᱫ ᱛᱮ ᱜᱩᱨᱩᱠᱩᱞ ᱛᱮᱠᱚ ᱠᱩᱞᱮᱫ ᱠᱚ ᱛᱟᱦᱮᱸ ᱠᱟᱱᱟ, ᱜᱩᱨᱩᱣᱟᱜ ᱚᱲᱟᱜ ᱛᱮ᱾ ᱟᱫᱚ ᱚᱱᱟ ᱜᱩᱨᱩᱠᱩᱞ ᱜᱮ ᱟᱵᱚ ᱥᱟᱱᱛᱟᱲ ᱦᱚᱲ ᱴᱷᱮᱱ ᱱᱤᱛ ᱦᱟᱹᱵᱤᱡ ᱦᱚᱸ ᱫᱟᱸᱥᱟᱭ ᱟᱠᱷᱲᱟ ᱢᱮᱱᱛᱮ ᱠᱚ ᱡᱚᱜᱟᱣ ᱫᱚᱦᱚ ᱟᱠᱟᱫᱟ᱾ ᱟᱨ ᱟᱹᱰᱤ ᱫᱤᱱ ᱞᱮᱠᱟ ᱟᱹᱰᱤ ᱥᱟᱸᱜᱮ ᱫᱚ ᱵᱟᱠᱚ ᱠᱟᱹᱢᱤᱭᱮᱫ ᱠᱟᱱ ᱨᱮᱦᱚᱸ, ᱮᱱ ᱨᱮᱦᱚᱸ ᱡᱚ ᱜᱮᱠᱚ ᱠᱟᱹᱢᱤᱭᱮᱫ ᱠᱟᱱ, ᱱᱤᱛ ᱦᱟᱹᱵᱤᱡ ᱫᱚ ᱠᱟᱹᱢᱤ ᱨᱮᱜᱮ ᱢᱮᱱᱟᱜ ᱦᱟᱛᱟᱲ ᱠᱚᱣᱟ᱾ ᱱᱚᱣᱟ ᱫᱟᱸᱥᱟᱭ ᱟᱠᱷᱲᱟ ᱨᱮᱫᱚ ᱪᱮᱞᱟ ᱠᱚ ᱠᱚ ᱡᱷᱟᱹᱨᱱᱤ ᱢᱟᱱᱛᱟᱨ, ᱵᱟᱠᱷᱮᱬ ᱟᱨ ᱢᱮᱫ ᱞᱟᱜᱟᱣ ᱨᱮ ᱵᱟᱱ ᱯᱟᱹᱛᱷᱨᱤ, ᱴᱟᱴᱠᱟ ᱵᱤᱲᱠᱤ, ᱞᱟᱡ ᱦᱟᱹᱥᱩ, ᱵᱚᱦᱚᱜ ᱦᱟᱹᱥᱩ, ᱦᱚᱭ ᱦᱤᱸᱥᱤᱫ ᱵᱟᱡᱟᱣ ᱮᱢᱟᱱ ᱨᱮ ᱚᱝ ᱡᱷᱟᱲ ᱮᱢᱟᱱ ᱠᱚ ᱪᱮᱫ ᱟᱠᱚ ᱠᱟᱱᱟ᱾ ᱟᱨ ᱵᱤᱧ ᱠᱤᱫᱤᱧ ᱠᱚ ᱜᱮᱨ ᱞᱮᱠᱚ ᱠᱷᱟᱱ ᱩᱱᱠᱩᱣᱟᱜ ᱵᱤᱥ ᱠᱚ ᱡᱷᱟᱹᱨᱱᱤ ᱢᱟᱱᱛᱟᱨ ᱟᱨ ᱵᱤᱧ ᱠᱤᱫᱤᱧ ᱵᱤᱥ ᱨᱮᱭᱟᱜ ᱡᱷᱟᱹᱨᱱᱤ ᱢᱟᱱᱛᱟᱨ ᱟᱨ ᱟᱹᱰᱤ ᱞᱮᱠᱟᱱᱟᱜ ᱨᱳᱜᱽ ᱟᱨ ᱨᱟᱱ ᱠᱚ ᱪᱮᱫ ᱟᱠᱚ ᱠᱟᱱᱟ᱾ ᱱᱚᱣᱟ ᱫᱟᱸᱥᱟᱭ ᱟᱠᱷᱲᱟ ᱫᱚ ᱪᱮᱫ ᱞᱮᱠᱟ ᱥᱠᱩᱞ ᱨᱮ ᱱᱟᱣᱟ ᱥᱮᱥᱚᱱ ᱥᱟᱞ ᱨᱮᱭᱟᱜ ᱮᱛᱚᱦᱚᱵ ᱢᱟᱹᱦᱱᱟᱹ ᱯᱷᱟᱹᱜᱩᱱ ᱠᱷᱚᱱ ᱠᱚ ᱮᱛᱚᱦᱚᱵ ᱮᱫᱟ, ᱚᱱᱠᱟ ᱜᱮ ᱱᱚᱣᱟ ᱟᱠᱷᱲᱟ ᱦᱚᱸ ᱯᱷᱟᱹᱜᱩᱱ ᱢᱟᱹᱦᱱᱟᱹ ᱠᱷᱚᱱ ᱵᱟᱹᱭᱥᱟᱹᱠᱷ ᱦᱟᱹᱵᱤᱡ, ᱭᱟᱱᱤ ᱨᱩᱦᱱᱤ ᱦᱟᱹᱵᱤᱡ ᱛᱮᱠᱚ ᱮᱦᱚᱵ ᱮᱫᱟ ᱟᱨ ᱫᱟᱸᱥᱟᱭ ᱢᱟᱹᱦᱱᱟᱹ ᱨᱮ ᱢᱩᱪᱟᱹᱫᱚᱜ ᱠᱟᱱᱟ ᱟᱨ ᱪᱮᱞᱟ ᱠᱚᱲᱟ ᱠᱚᱣᱟᱜ ᱦᱚᱸ ᱵᱤᱰᱟᱹᱣ ᱦᱩᱭᱩᱜ ᱠᱟᱱᱟ᱾ ᱛᱚᱵᱮ ᱠᱷᱟᱱ ᱱᱟᱣᱟ ᱥᱟᱞ ᱵᱚᱞᱚ ᱞᱮᱱ ᱠᱷᱟᱱ ᱜᱮ ᱯᱷᱟᱹᱜᱩᱱ ᱠᱷᱚᱱ ᱵᱟᱹᱭᱥᱟᱹᱠᱷ, ᱢᱮᱛᱟᱜ ᱢᱮ ᱨᱩᱦᱱᱤ ᱦᱟᱹᱵᱤᱡ ᱛᱮ ᱜᱩᱨᱩ ᱫᱚ ᱟᱡ ᱨᱮᱱ ᱪᱮᱞᱟ ᱠᱚᱲᱟ ᱞᱟᱹᱭᱛᱮ ᱥᱩᱱᱩᱢ ᱥᱤᱸᱫᱩᱨ ᱠᱟᱛᱮ ᱟᱠᱷᱲᱟ ᱠᱚ ᱵᱟᱸᱫᱷᱟᱣᱟ᱾ ᱟᱠᱷᱲᱟ ᱵᱟᱸᱫᱷᱟᱣ ᱛᱟᱭᱚᱢ ᱫᱤᱱᱟᱹᱢ ᱦᱤᱞᱳᱜ ᱜᱮ ᱚᱱᱟ ᱟᱠᱷᱲᱟ ᱨᱮ ᱡᱷᱟᱹᱨᱱᱤ, ᱢᱟᱱᱛᱟᱨ, ᱵᱟᱠᱷᱮᱬ ᱠᱚ ᱪᱮᱫᱟ᱾ ᱚᱱᱟ ᱫᱟᱸᱥᱟᱭ ᱟᱠᱷᱲᱟ ᱨᱮᱫᱚ ᱵᱟᱨᱭᱟ ᱯᱩᱡᱟᱹ ᱦᱚᱸ ᱢᱮᱱᱟᱜᱼᱟ᱾ ᱯᱟᱹᱦᱤᱞ ᱯᱩᱡᱟᱹ ᱫᱚ ᱠᱚ ᱢᱮᱛᱟᱜ ᱠᱟᱱᱟ, ᱚᱠᱟ ᱫᱚ ᱵᱷᱟᱫᱚᱨ ᱢᱟᱹᱦᱱᱟᱹ ᱠᱚ ᱯᱩᱡᱟᱹᱭᱮᱫ ᱠᱟᱱ, ᱚᱱᱟ ᱫᱚ ᱯᱟᱹᱭᱥᱟᱹᱨᱤ ᱞᱮᱠᱟ ᱛᱮᱠᱚ ᱢᱮᱛᱟᱣᱟᱜ ᱠᱟᱱᱟ᱾ ᱟᱨ ᱚᱠᱟ ᱫᱚᱥᱟᱨ ᱯᱩᱡᱟᱹ ᱫᱚ ᱫᱟᱸᱥᱟᱭ ᱢᱟᱹᱦᱱᱟᱹ ᱠᱚ ᱯᱩᱡᱟᱹᱭᱟ, ᱟᱨ ᱚᱱᱟ ᱚᱱᱟ ᱯᱩᱡᱟᱹ ᱫᱚ ᱵᱮᱞ ᱵᱚᱨᱚᱱ ᱢᱮᱱ ᱛᱮᱠᱚ ᱢᱮᱛᱟᱣᱟᱜ ᱠᱟᱱᱟ᱾ ᱯᱟᱹᱦᱤᱞ ᱯᱩᱡᱟᱹ ᱫᱚ ᱯᱟᱹᱭᱥᱟᱹᱨᱤ ᱨᱮᱫᱚ ᱚᱠᱟ ᱠᱚ ᱯᱟᱹᱭᱥᱟᱹᱨᱤᱜ ᱠᱟᱱ, ᱚᱱᱟ ᱫᱚ ᱢᱚᱱᱥᱟ ᱯᱩᱡᱟᱹ ᱠᱚ ᱯᱩᱡᱟᱹᱭᱮᱫ ᱠᱟᱱᱟ᱾ ᱟᱨ ᱚᱠᱟ ᱫᱚᱥᱟᱨ ᱯᱩᱡᱟᱹ, ᱚᱠᱟ ᱫᱚ ᱫᱟᱸᱥᱟᱭ ᱢᱟᱹᱦᱱᱟᱹ ᱠᱚ ᱯᱩᱡᱟᱹᱭᱮᱫ ᱠᱟᱱ, ᱚᱱᱟ ᱫᱚ ᱵᱮᱞ ᱵᱚᱨᱚᱱ ᱫᱚ ᱫᱮᱵᱤ ᱯᱩᱡᱟᱹ ᱢᱮᱱ ᱛᱮᱠᱚ ᱯᱩᱡᱟᱹᱭᱮᱫᱟ᱾ ᱛᱚᱵᱮ ᱠᱷᱟᱱ ᱯᱟᱹᱦᱤᱞ ᱯᱩᱡᱟᱹ ᱯᱟᱹᱭᱥᱟᱹᱨᱤ ᱵᱟᱠᱷᱨᱟ ᱛᱮ ᱠᱟᱛᱷᱟ ᱵᱚᱱ ᱠᱟᱛᱷᱟᱭᱟ᱾ ᱛᱚᱵᱮ ᱵᱷᱟᱫᱚᱨ ᱢᱟᱹᱦᱱᱟᱹ ᱥᱮᱴᱮᱨ ᱞᱮᱱᱠᱷᱟᱱ ᱜᱩᱨᱩ ᱟᱨ ᱪᱮᱞᱟ ᱠᱚᱲᱟ ᱚᱠᱟ ᱦᱤᱞᱳᱜ ᱠᱚ ᱯᱟᱹᱭᱥᱟᱹᱨᱤᱜᱼᱟ, ᱟᱫᱚ ᱚᱱᱟ ᱫᱤᱱ ᱠᱚ ᱱᱮᱰᱟᱭᱟ ᱟᱨ ᱯᱩᱡᱟᱹ ᱥᱟᱢᱟᱜᱽᱨᱤ ᱠᱚ ᱥᱟᱣᱫᱟ ᱟᱹᱜᱩᱭᱟ᱾ ᱛᱚᱵᱮ ᱠᱷᱟᱱ ᱩᱱ ᱦᱤᱞᱳᱜ ᱧᱤᱫᱟᱹ ᱟᱠᱷᱲᱟ ᱨᱮ ᱡᱟᱢᱟ ᱠᱟᱛᱮ ᱢᱤᱫ ᱧᱤᱫᱟᱹ ᱠᱚ ᱡᱟᱜᱽᱨᱚᱱᱟ᱾ ᱡᱟᱜᱽᱨᱚᱱ ᱨᱮᱫᱚ ᱠᱟᱹᱢᱨᱩ ᱜᱩᱨᱩ ᱠᱤᱥᱟᱹ ᱠᱟᱹᱦᱱᱤ ᱛᱟᱞᱟᱛᱮ ᱟᱨ ᱠᱚ ᱥᱮᱨᱮᱧᱟ᱾ ᱟᱨ ᱡᱟᱜᱽᱨᱚᱱ ᱨᱮᱫᱚ ᱨᱩ ᱨᱮᱭᱟᱜ ᱮᱢ ᱢᱮᱱᱠᱷᱟᱱ ᱫᱚ ᱰᱷᱟᱹᱠᱤ ᱠᱚ ᱨᱩᱭᱟ᱾ ᱱᱚᱣᱟ ᱡᱟᱜᱽᱨᱚᱱ ᱨᱮᱫᱚ ᱢᱟᱹᱭ ᱢᱚᱱᱥᱟ ᱟᱨ ᱥᱟᱹᱛᱤ ᱵᱤᱦᱩᱞᱟᱣᱟᱜ ᱡᱤᱭᱚᱱ ᱠᱟᱹᱦᱱᱤ ᱜᱩᱨᱩ ᱫᱚᱭ ᱞᱟᱹᱭᱟ ᱟᱨ ᱠᱚ ᱥᱮᱨᱮᱧᱟ᱾ ᱚᱱᱠᱟᱛᱮ ᱢᱤᱫ ᱧᱤᱫᱟᱹ ᱠᱚ ᱡᱟᱜᱽᱨᱚᱱᱟ ᱟᱨ ᱥᱮᱛᱟᱜ ᱫᱚ ᱩᱢ ᱥᱟᱯᱷᱟ, ᱰᱟᱹᱵᱽᱨᱟᱹ ᱥᱟᱯᱷᱟ ᱦᱮᱡ ᱠᱟᱛᱮ ᱢᱚᱱᱥᱟ ᱯᱩᱡᱟᱹ ᱠᱚ ᱯᱩᱡᱟᱹᱭᱟ᱾ ᱢᱚᱱᱥᱟ ᱯᱩᱡᱟᱹ ᱯᱩᱡᱟᱹ ᱵᱟᱲᱟ ᱠᱟᱛᱮ ᱡᱚᱢ ᱧᱩ ᱵᱟᱲᱟᱜ ᱟᱠᱚ᱾ ᱡᱚᱢ ᱧᱩ ᱵᱟᱲᱟ ᱠᱟᱛᱮ ᱩᱱᱨᱮ ᱜᱩᱨᱩ ᱟᱨ ᱪᱮᱞᱟ ᱫᱚ ᱤᱱᱟᱹ ᱛᱟᱭᱚᱢ ᱵᱩᱨᱩ ᱛᱮ ᱨᱟᱱ ᱨᱮᱦᱮᱫ ᱥᱮᱸᱫᱽᱨᱟ ᱠᱚ ᱪᱟᱞᱟᱜᱼᱟ᱾ ᱵᱩᱨᱩ ᱨᱮ ᱜᱚᱴᱟ ᱨᱟᱱ ᱨᱮᱦᱮᱫ ᱠᱚ ᱥᱮᱸᱫᱽᱨᱟᱭᱟ᱾ ᱨᱟᱱ ᱨᱮᱦᱮᱫ ᱠᱚ ᱥᱮᱸᱫᱽᱨᱟ ᱟᱹᱜᱩ ᱠᱟᱛᱮ ᱟᱨᱦᱚᱸ ᱛᱟᱭᱚᱢ ᱛᱮ ᱟᱹᱭᱩᱵ ᱥᱮᱫ ᱫᱚ ᱵᱚᱸᱜᱟ ᱠᱚ ᱰᱟᱠᱟᱣ ᱠᱚᱣᱟ ᱟᱨ ᱵᱚᱸᱜᱟ ᱠᱚ ᱨᱩᱢ ᱠᱚᱣᱟ᱾ ᱚᱱᱟ ᱨᱮᱫᱚ, ᱵᱚᱸᱜᱟ ᱨᱩᱢ ᱨᱮᱫᱚ ᱟᱹᱰᱤ ᱩᱛᱟᱹᱨ ᱟᱹᱰᱤ ᱞᱮᱠᱟᱱ ᱠᱚ ᱵᱚᱸᱜᱟ ᱠᱚ ᱨᱩᱢ ᱮᱱᱮᱡ ᱠᱚᱣᱟ᱾ ᱟᱨ ᱚᱱᱠᱟ ᱞᱮᱠᱟᱛᱮ ᱚᱱᱟ ᱯᱟᱹᱭᱥᱟᱹᱨᱤ ᱫᱚ ᱦᱩᱭᱩᱜ ᱠᱟᱱᱟ᱾ ᱟᱨ ᱯᱟᱹᱭᱥᱟᱹᱨᱤ ᱦᱩᱭᱩᱜ ᱛᱟᱭᱚᱢ, ᱤᱱᱟᱹ ᱛᱟᱭᱚᱢ ᱠᱷᱟᱱ ᱜᱮ ᱱᱚᱣᱟ ᱫᱟᱸᱥᱟᱭ ᱮᱱᱮᱡ ᱫᱚᱠᱚ ᱮᱱᱮᱡᱚᱜᱼᱟ᱾ ᱤᱱᱟᱹ ᱠᱷᱚᱱ ᱢᱟᱲᱟᱝ ᱫᱚ ᱫᱟᱸᱥᱟᱭ ᱫᱚ ᱵᱟᱠᱚ ᱮᱱᱮᱡ ᱦᱟᱛᱟᱲᱚᱜᱼᱟ᱾ ᱯᱟᱹᱭᱥᱟᱹᱨᱤ ᱛᱤᱱ ᱦᱟᱹᱵᱤᱡ ᱵᱟᱝ ᱦᱩᱭᱩᱜᱼᱟ, ᱩᱱ ᱦᱟᱹᱵᱤᱡ ᱫᱚ ᱫᱟᱸᱥᱟᱭ ᱮᱱᱮᱡ ᱫᱚ ᱵᱟᱝ ᱦᱩᱭᱩᱜᱼᱟ᱾ ᱟᱨ ᱛᱤᱨᱮᱠᱚ ᱯᱟᱹᱭᱥᱟᱹᱨᱤᱜᱼᱟ, ᱩᱱ ᱦᱤᱞᱳᱜ ᱠᱷᱚᱱ ᱜᱮ ᱚᱱᱟ ᱚᱠᱟ ᱡᱷᱟᱹᱨᱱᱤ ᱢᱟᱱᱛᱟᱨ ᱠᱚ ᱪᱮᱫ ᱮᱫ ᱛᱟᱦᱮᱸᱫ, ᱡᱷᱟᱹᱨᱱᱤ ᱢᱟᱱᱛᱟᱨ ᱵᱟᱠᱷᱮᱬ ᱠᱚ ᱪᱮᱫ ᱮᱫ ᱛᱟᱦᱮᱸᱫ, ᱚᱱᱟ ᱫᱚ ᱮᱱ ᱦᱤᱞᱳᱜ ᱠᱷᱚᱱ ᱫᱚᱠᱚ ᱢᱩᱪᱟᱹᱫ ᱠᱟᱜᱼᱟ᱾ ᱟᱨ ᱤᱱᱟᱹ ᱛᱟᱭᱚᱢ ᱫᱚ ᱫᱟᱸᱥᱟᱭ ᱢᱟᱹᱦᱱᱟᱹ ᱥᱮᱴᱮᱨ ᱞᱮᱱᱠᱷᱟᱱ ᱫᱚ ᱠᱟᱹᱴᱤᱡ ᱠᱟᱹᱴᱤᱡ ᱟᱜ ᱚᱝ ᱡᱷᱟᱲ ᱮᱢᱟᱱ ᱠᱚ ᱪᱮᱫᱟ ᱟᱨ ᱛᱟᱠ ᱛᱟᱠ ᱨᱮ ᱫᱟᱸᱥᱟᱭ ᱠᱚ ᱮᱱᱮᱡᱼᱟ᱾ ᱫᱟᱸᱥᱟᱭ ᱦᱚᱸ ᱤᱱᱟᱹ ᱛᱟᱭᱚᱢ ᱫᱚ ᱫᱟᱸᱥᱟᱭ ᱢᱟᱹᱦᱱᱟᱹ ᱫᱚ ᱟᱹᱰᱤ ᱡᱚᱢᱚᱠ ᱜᱮᱠᱚ ᱮᱱᱮᱡᱚᱜᱼᱟ᱾ ᱟᱫᱚ ᱱᱚᱣᱟ ᱫᱟᱸᱥᱟᱭ ᱢᱟᱹᱦᱱᱟᱹ ᱨᱮᱫᱚ ᱠᱚ ᱵᱮᱞ ᱵᱚᱨᱚᱱᱚᱜᱼᱟ᱾ ᱱᱚᱣᱟ ᱵᱮᱞ ᱵᱚᱨᱚᱱ ᱜᱮ ᱫᱮᱵᱤ ᱯᱩᱡᱟᱹ ᱫᱚᱠᱚ ᱢᱮᱛᱟᱜ ᱠᱟᱱᱟ᱾ ᱱᱚᱣᱟ ᱵᱮᱞ ᱵᱚᱨᱚᱱ ᱨᱮᱦᱚᱸ ᱢᱤᱫ ᱧᱤᱫᱟᱹ ᱫᱚ ᱫᱮᱵᱤ ᱡᱟᱜᱽᱨᱚᱱ ᱠᱚ ᱡᱟᱜᱽᱨᱚᱱᱟ᱾ ᱟᱨ ᱫᱮᱵᱤ ᱡᱟᱜᱽᱨᱚᱱ ᱨᱮᱫᱚ ᱫᱮᱵᱤ ᱟᱭᱳᱣᱟᱜ ᱠᱤᱥᱟᱹ ᱟᱠᱚᱨᱮᱱ ᱜᱩᱨᱩᱭ ᱞᱟᱹᱭ ᱛᱟᱠᱚᱣᱟ ᱟᱨ ᱠᱚ ᱥᱮᱨᱮᱧᱟ᱾ ᱟᱨ ᱚᱱᱠᱟ ᱞᱮᱠᱟᱛᱮ ᱢᱤᱫ ᱧᱤᱫᱟᱹ ᱠᱚ ᱡᱟᱜᱽᱨᱚᱱᱟ᱾ ᱚᱱᱠᱟ ᱜᱮ ᱯᱷᱤᱨ ᱟᱨᱦᱚᱸ ᱛᱟᱭᱚᱢ ᱛᱮ ᱥᱮᱛᱟᱜ ᱞᱮᱱᱠᱷᱟᱱ ᱪᱮᱞᱟ ᱠᱚᱲᱟ ᱠᱚ, ᱜᱩᱨᱩ ᱠᱚ ᱡᱚᱛᱚ ᱩᱢᱩᱜ ᱠᱚ ᱪᱟᱞᱟᱜᱼᱟ᱾ ᱩᱢ ᱥᱟᱯᱷᱟ, ᱰᱟᱹᱵᱽᱨᱟᱹ ᱥᱟᱯᱷᱟ ᱠᱟᱛᱮ ᱠᱚ ᱦᱤᱡᱩᱜᱼᱟ᱾ ᱟᱨ ᱦᱮᱡ ᱠᱟᱛᱮ ᱚᱱᱠᱟ ᱜᱮ ᱫᱮᱵᱤ ᱯᱩᱡᱟᱹ ᱠᱚ ᱯᱩᱡᱟᱹᱭᱟ᱾ ᱟᱨ ᱱᱚᱝᱠᱟ ᱞᱮᱠᱟᱛᱮ ᱱᱚᱣᱟ ᱚᱠᱟ ᱫᱟᱸᱥᱟᱭ ᱯᱚᱨᱚᱵᱽ ᱫᱚ ᱱᱚᱝᱠᱟ ᱞᱮᱠᱟ ᱠᱚ ᱢᱟᱱᱟᱣ ᱟᱹᱜᱩᱭᱮᱫ ᱠᱟᱱᱟ᱾ ᱱᱚᱝᱠᱟ ᱞᱮᱠᱟ ᱱᱚᱣᱟ ᱫᱟᱸᱥᱟᱭ ᱯᱚᱨᱚᱵᱽ ᱫᱚ ᱛᱟᱦᱮᱸ ᱠᱟᱱᱟ᱾ ᱱᱚᱣᱟ ᱫᱚ ᱤᱧ ᱛᱮᱫ ᱛᱮ ᱫᱟᱸᱥᱟᱭ ᱟᱠᱷᱲᱟ ᱨᱮ ᱥᱮᱱ ᱠᱟᱛᱮ ᱡᱚᱧ ᱧᱮᱞ ᱠᱮᱫᱟ, ᱚᱱᱟᱜᱤᱧ ᱞᱟᱹᱭ ᱠᱮᱫᱟ᱾ ᱟᱫᱚ ᱚᱱᱟᱨᱮ ᱡᱟᱦᱟᱸ ᱞᱮᱠᱟᱱᱟᱜ ᱵᱟᱹᱲᱛᱤ ᱠᱟᱛᱷᱟ ᱥᱮ ᱨᱚᱲ ᱛᱮᱧ ᱵᱷᱩᱞ ᱟᱠᱟᱫ ᱠᱷᱟᱡ, ᱟᱯᱮ ᱥᱟᱱᱟᱢ ᱫᱤᱥᱚᱢ ᱦᱚᱲ ᱠᱚᱴᱷᱮᱱ ᱠᱷᱚᱱ ᱤᱠᱟᱹᱧ ᱠᱷᱚᱡᱚᱜ ᱠᱟᱱᱟ᱾ ᱛᱚᱵᱮ ᱠᱷᱟᱱ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱮᱫᱟ᱾ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱫᱟᱭᱟ ᱠᱟᱛᱮ ᱠᱚᱢᱮᱱᱴ ᱛᱟᱞᱟᱛᱮ ᱵᱟᱲᱟᱭ ᱦᱚᱪᱚᱭᱤᱧ ᱯᱮ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱫᱟ, ᱮᱸᱰᱮᱠᱷᱟᱱ ᱱᱚᱣᱟ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱩᱫᱤ ᱪᱮᱱᱮᱞ ᱨᱮ ᱡᱩᱫᱤ ᱱᱟᱣᱟ ᱢᱮᱱᱟᱜ ᱯᱮᱭᱟ, ᱮᱱᱠᱷᱟᱱ ᱱᱚᱣᱟ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳᱧ ᱟᱹᱜᱩᱭ ᱛᱟᱵᱚᱱᱟ᱾ ᱮᱸᱰᱮᱠᱷᱟᱱ ᱵᱷᱤᱰᱤᱭᱳ ᱫᱚ ᱢᱟ ᱱᱮᱰᱮ ᱜᱤᱧ ᱢᱩᱪᱟᱹᱫ ᱮᱫᱟ᱾ ᱟᱨᱦᱚᱸ ᱵᱚᱱ ᱧᱟᱯᱟᱢᱟ ᱱᱚᱝᱠᱟ ᱜᱮ ᱛᱟᱭᱚᱢ ᱵᱷᱤᱰᱤᱭᱳ ᱨᱮ᱾ ᱟᱨ ᱢᱟ ᱥᱟᱱᱟᱢ ᱠᱚ ᱡᱚᱛᱚ ᱠᱚ ᱤᱧ ᱥᱮᱱ ᱠᱷᱚᱱ ᱟᱹᱰᱤ ᱟᱹᱰᱤ ᱡᱚᱦᱟᱨ᱾